ᱵᱷᱟᱴᱵᱩᱴᱩᱢ ᱠᱚ ᱥᱮ ᱵᱷᱟᱴᱵᱩᱥᱴᱩᱢ ᱠᱟᱛᱷᱟ᱾ ᱱᱚᱰᱮ ᱢᱤᱫ ᱚᱠᱛᱮ ᱠᱤᱪᱷᱩ ᱡᱟᱭᱜᱟ ᱫᱤᱥᱟᱹᱜ ᱠᱟᱱᱟ, ᱠᱷᱚᱧᱡᱽᱱᱤ ᱪᱷᱮᱝ ᱪᱷᱮᱝ ᱵᱮᱱᱟᱣ ᱠᱟᱛᱮ ᱠᱚ ᱛᱤᱞᱚᱠᱚᱜ ᱠᱟᱱ ᱛᱟᱦᱮᱸᱫ ᱠᱚ, ᱟᱨᱦᱚᱸ ᱡᱚᱱᱚᱜ ᱛᱮᱠᱚ ᱞᱟᱜᱟᱭᱮᱫ ᱠᱚ ᱛᱟᱦᱮᱸᱫ ᱠᱚ᱾ ᱜᱩᱨᱩ ᱵᱟᱵᱟ ᱱᱤᱭᱟᱹ ᱛᱟᱞᱟᱨᱮ ᱵᱤᱱᱛᱤᱧ ᱟᱸᱡᱚᱢ ᱠᱟᱫᱮᱭᱟ, ᱵᱤᱱᱛᱤ ᱞᱮᱫᱟ, ᱵᱟᱝ, ᱩᱱᱠᱩ ᱞᱟᱜᱟ ᱫᱚ ᱟᱹᱰᱤ ᱯᱟᱯ ᱠᱟᱹᱢᱤ ᱠᱟᱱᱟ, ᱚᱱᱟ ᱫᱚ ᱥᱚᱢᱟᱡᱽ ᱵᱤᱨᱳᱫᱷᱤ ᱠᱟᱱᱟ, ᱚᱱᱟ ᱫᱚ ᱧᱮᱞ ᱛᱮᱜᱮ ᱦᱚᱲ ᱫᱚᱠᱚ ᱪᱷᱮᱝ ᱪᱷᱮᱪᱮᱝᱮᱫ ᱫᱚ, ᱪᱷᱟᱭᱮᱢᱮᱫ ᱫᱚᱠᱚ, ᱥᱮ ᱱᱚᱝᱠᱟ ᱦᱚᱲᱢᱚ ᱠᱚᱨᱮ ᱩᱱᱠᱩ ᱞᱮᱠᱟ ᱪᱚᱱᱫᱚᱱ ᱠᱚ ᱦᱚᱨᱚᱜ ᱟᱠᱚ ᱠᱟᱱ ᱫᱚ, ᱪᱩᱱ ᱠᱚ ᱫᱟᱜ ᱟᱠᱚ ᱠᱟᱱ ᱫᱚ, ᱟᱵᱟᱨ ᱱᱩᱠᱩ ᱠᱚ ᱚᱱᱠᱟ ᱡᱚᱢ ᱠᱟᱛᱮ ᱡᱚᱱᱚᱜ ᱛᱮᱠᱚ ᱫᱟᱞ ᱞᱟᱜᱟᱭᱮᱫ ᱠᱚᱫᱚ, ᱱᱚᱣᱟ ᱫᱚ ᱟᱹᱰᱤ ᱢᱟᱨᱟᱝ ᱯᱟᱯ ᱠᱟᱹᱢᱤ ᱠᱟᱱᱟ᱾ ᱱᱚᱣᱟ ᱛᱮᱫᱚ ᱵᱷᱟᱸᱰᱟᱱ ᱨᱮᱱᱟᱜ ᱱᱚᱣᱟ ᱠᱟᱹᱢᱤ ᱡᱟᱦᱟᱸ ᱢᱤᱫᱴᱮᱱ ᱪᱚᱞ ᱞᱮᱱᱟ ᱟᱵᱚ ᱛᱟᱞᱟᱨᱮ, ᱵᱷᱟᱴ ᱵᱩᱴᱩᱢ, ᱟᱹᱰᱤ ᱦᱚᱲ ᱠᱚ ᱵᱷᱟᱴ ᱵᱩᱥᱴᱩᱢ ᱠᱚ ᱢᱮᱱ ᱫᱟᱠᱚ᱾ ᱱᱤᱭᱟᱹ ᱜᱩᱨᱩ ᱵᱟᱵᱟ ᱵᱤᱱᱛᱤ ᱛᱟᱞᱟᱛᱮ ᱠᱤᱪᱷᱩ ᱯᱚᱨᱤᱵᱚᱨᱛᱚᱱ ᱦᱮᱡ ᱠᱟᱱᱟ᱾ ᱪᱮᱫᱟᱜ ᱤᱧ ᱢᱮᱱᱫᱟ, ᱵᱷᱟᱴ ᱵᱩᱴᱩᱢ ᱠᱚ ᱥᱮ ᱵᱷᱟᱴ ᱵᱩᱥᱴᱩᱢ ᱠᱟᱛᱷᱟ ᱵᱟᱭᱨᱟ ᱠᱟᱱᱟ, ᱵᱷᱟᱴ ᱵᱩᱴᱩᱢ ᱠᱟᱛᱷᱟ ᱠᱟᱱᱟ ᱡᱟᱹᱱᱤᱡ, ᱜᱩᱨᱩ ᱵᱟᱵᱟᱧ ᱠᱩᱞᱤᱭᱮ ᱠᱷᱟᱡ᱾ ᱱᱚᱰᱮ ᱢᱤᱫ ᱚᱠᱛᱮ ᱠᱤᱪᱷᱩ ᱡᱟᱭᱜᱟ ᱫᱤᱥᱟᱹᱜ ᱠᱟᱱᱟ, ᱠᱷᱚᱧᱡᱽᱱᱤ ᱪᱷᱮᱝ ᱪᱷᱮᱝ ᱵᱮᱱᱟᱣ ᱠᱟᱛᱮ ᱠᱚ ᱛᱤᱞᱚᱠᱚᱜ ᱠᱟᱱ ᱛᱟᱦᱮᱸᱫ ᱠᱚ, ᱟᱨᱦᱚᱸ ᱡᱚᱱᱚᱜ ᱛᱮᱠᱚ ᱞᱟᱜᱟᱭᱮᱫ ᱠᱚ ᱛᱟᱦᱮᱸᱫ ᱠᱚ᱾ ᱜᱩᱨᱩ ᱵᱟᱵᱟ ᱱᱤᱭᱟᱹ ᱛᱟᱞᱟᱨᱮ ᱵᱤᱱᱛᱤᱧ ᱟᱸᱡᱚᱢ ᱠᱟᱫᱮᱭᱟ, ᱵᱤᱱᱛᱤ ᱞᱮᱫᱟ, ᱵᱟᱝ, ᱩᱱᱠᱩ ᱞᱟᱜᱟ ᱫᱚ ᱟᱹᱰᱤ ᱯᱟᱯ ᱠᱟᱹᱢᱤ ᱠᱟᱱᱟ, ᱚᱱᱟ ᱫᱚ ᱥᱚᱢᱟᱡᱽ ᱵᱤᱨᱳᱫᱷᱤ ᱠᱟᱱᱟ, ᱚᱱᱟ ᱫᱚ ᱚᱱᱱᱟᱭ ᱠᱟᱱᱟ, ᱟᱹᱰᱤ ᱢᱟᱨᱟᱝ ᱚᱱᱱᱟᱭ᱾ ᱪᱮᱫᱟᱜ ᱚᱱᱱᱟᱭ ᱠᱟᱱᱟ ᱱᱤᱭᱟᱹ ᱠᱟᱛᱷᱟ ᱡᱩᱫᱤᱢ ᱞᱟᱹᱭ ᱠᱷᱟᱱ, ᱵᱷᱟᱴ ᱵᱩᱴᱩᱢ ᱤᱫᱤ ᱠᱟᱛᱮ ᱪᱮᱫ ᱢᱮᱱᱟᱜᱼᱟ? ᱦᱳᱭ᱾ ᱚᱠᱚᱭ ᱠᱟᱱᱟ ᱠᱚ, ᱚᱠᱟ ᱠᱟᱱᱟ ᱠᱚ, ᱪᱮᱫ ᱮᱢ ᱞᱟᱹᱭ? ᱦᱮᱸ, ᱠᱟᱛᱷᱟ ᱦᱩᱭᱩᱜ ᱠᱟᱱᱟ, ᱵᱷᱟᱴ ᱵᱩᱴᱩᱢ ᱫᱚ ᱟᱵᱚᱣᱟᱜ ᱢᱤᱫᱴᱟᱝ ᱡᱚᱠᱷᱚᱱ ᱜᱮ ᱵᱚᱸᱜᱟ ᱵᱩᱨᱩ ᱦᱩᱭᱮᱱ ᱠᱷᱟᱱ ᱜᱮ ᱱᱩᱠᱩ ᱵᱷᱟᱴ ᱵᱩᱴᱩᱢ ᱵᱤᱫᱟᱹᱭ ᱠᱚ ᱦᱩᱭᱩᱜᱼᱟ᱾ ᱵᱷᱟᱴ ᱵᱩᱴᱩᱢ ᱪᱮᱫ ᱠᱚ ᱪᱤᱠᱟᱹᱭᱟ? ᱵᱷᱟᱴ ᱵᱩᱴᱩᱢ ᱚᱠᱚᱭ ᱠᱟᱱᱟ ᱠᱚ? ᱪᱮᱫᱟᱜ ᱱᱚᱣᱟ ᱥᱮᱨᱣᱟ ᱪᱚᱞ ᱢᱮᱱᱟᱜᱼᱟ? ᱛᱤᱱ ᱠᱷᱚᱱ ᱪᱚᱞ ᱮᱱᱟ? ᱛᱤᱥ ᱠᱷᱚᱱ ᱱᱚᱣᱟ ᱪᱚᱞ ᱟᱠᱟᱱᱟ? ᱱᱚᱣᱟ ᱠᱟᱛᱷᱟ ᱵᱟᱲᱟᱭ ᱦᱩᱭᱩᱜᱼᱟ᱾ ᱱᱚᱣᱟ ᱠᱟᱛᱷᱟ ᱵᱟᱲᱟᱭ ᱞᱮᱠᱷᱟᱱ ᱫᱚ ᱟᱵᱚᱣᱟᱜ ᱵᱷᱟᱸᱰᱟᱱ ᱵᱤᱱᱛᱤ ᱨᱮ ᱵᱚᱞᱚᱱ ᱦᱩᱭᱩᱜᱼᱟ᱾ ᱡᱚᱢᱥᱤᱢ ᱵᱤᱱᱛᱤ ᱨᱮ ᱢᱤᱫᱴᱟᱝ ᱦᱤᱸᱥ, ᱵᱷᱟᱸᱰᱟᱱ ᱵᱤᱱᱛᱤ ᱨᱮ ᱱᱚᱣᱟ ᱠᱟᱛᱷᱟ ᱧᱟᱢᱚᱜᱼᱟ, ᱮᱴᱟᱜ ᱨᱮᱫᱚ ᱱᱚᱣᱟ ᱠᱟᱛᱷᱟ ᱵᱟᱝ ᱧᱟᱢᱚᱜᱼᱟ᱾ ᱠᱟᱛᱷᱟ ᱦᱩᱭᱩᱜ ᱠᱟᱱᱟ ᱡᱮ ᱱᱩᱠᱩ ᱡᱟᱦᱟᱸᱭ ᱡᱮ ᱵᱩᱥᱴᱩᱢ ᱧᱮᱞ ᱛᱮᱜᱮ ᱦᱚᱲ ᱫᱚᱠᱚ ᱪᱷᱮᱝ ᱪᱷᱮᱪᱮᱝᱮᱫ ᱫᱚ, ᱪᱷᱟᱭᱮᱢᱮᱫ ᱫᱚᱠᱚ, ᱥᱮ ᱱᱚᱝᱠᱟ ᱦᱚᱲᱢᱚ ᱠᱚᱨᱮ ᱩᱱᱠᱩ ᱞᱮᱠᱟ ᱪᱚᱱᱫᱚᱱ ᱠᱚ ᱦᱚᱨᱚᱜ ᱟᱠᱚ ᱠᱟᱱ ᱫᱚ, ᱪᱩᱱ ᱠᱚ ᱫᱟᱜ ᱟᱠᱚ ᱠᱟᱱ ᱫᱚ, ᱟᱵᱟᱨ ᱱᱩᱠᱩ ᱠᱚ ᱚᱱᱠᱟ ᱡᱚᱢ ᱠᱟᱛᱮ ᱡᱚᱱᱚᱜ ᱛᱮᱠᱚ ᱫᱟᱞ ᱞᱟᱜᱟᱭᱮᱫ ᱠᱚᱫᱚ, ᱱᱚᱣᱟ ᱫᱚ ᱟᱹᱰᱤ ᱢᱟᱨᱟᱝ ᱯᱟᱯ ᱠᱟᱹᱢᱤ ᱠᱟᱱᱟ᱾ ᱱᱚᱣᱟ ᱛᱮᱫᱚ ᱵᱷᱟᱸᱰᱟᱱ ᱨᱮᱱᱟᱜ ᱱᱚᱣᱟ ᱠᱟᱹᱢᱤ, ᱡᱟᱦᱟᱸᱭ ᱵᱟᱵᱟ ᱵᱚᱱ ᱚᱲᱟᱜ ᱵᱚᱱ ᱵᱟᱭ ᱠᱟᱱ ᱫᱚ, ᱱᱩᱭᱟᱜ ᱡᱟᱦᱟᱸ ᱩᱢᱩᱞ ᱫᱚ ᱥᱚᱞᱚᱜ ᱵᱚᱠᱚᱜᱚᱜ ᱠᱟᱱᱟ, ᱵᱷᱤᱛᱟᱹᱨ ᱨᱮ ᱵᱟᱝ ᱵᱚᱞᱚᱜ ᱞᱟᱹᱜᱤᱫᱚᱜᱼᱟ, ᱵᱟᱝ ᱵᱚᱞᱚᱜᱼᱟ᱾ ᱪᱮᱫᱟᱜ ᱵᱚᱠᱚᱜᱼᱟ? ᱚᱠᱚᱭ ᱠᱟᱱᱟ ᱠᱚ ᱵᱷᱟᱴ ᱵᱩᱴᱩᱢ? ᱵᱷᱟᱴ ᱵᱩᱴᱩᱢ ᱫᱚ ᱱᱩᱠᱩ ᱠᱟᱱᱟ ᱠᱚ ᱡᱟᱦᱟᱸᱭ ᱫᱚ ᱟᱵᱚ ᱠᱩᱞᱦᱤ ᱢᱩᱪᱟᱹᱫ ᱠᱷᱚᱱ ᱠᱚ ᱜᱚᱜ ᱠᱟᱛᱮ ᱦᱟᱱᱟ ᱢᱟᱲᱜᱷᱟᱹᱴᱤ ᱛᱮᱠᱚ ᱤᱫᱤ ᱠᱟᱫᱮᱭᱟ᱾ ᱱᱩᱠᱩ ᱠᱟᱱᱟ ᱠᱚ᱾ ᱱᱩᱠᱩ ᱚᱠᱚᱭ ᱠᱟᱱᱟ ᱠᱚ? ᱟᱹᱛᱩ ᱨᱮᱱ ᱢᱚᱬᱮ ᱠᱚ ᱠᱟᱱᱟ ᱠᱚ᱾ ᱱᱩᱠᱩ ᱚᱠᱚᱭ ᱠᱚ ᱵᱷᱮᱡᱟ ᱠᱚᱣᱟ? ᱢᱟᱹᱡᱷᱤ ᱦᱟᱲᱟᱢᱮ ᱵᱷᱮᱡᱟ ᱠᱚᱣᱟ᱾ ᱱᱩᱠᱩ ᱵᱚᱸᱜᱟ ᱦᱩᱸᱥ ᱨᱮᱱ ᱚᱠᱚᱭ ᱠᱟᱱᱟ ᱠᱚ? ᱱᱚᱜᱼᱚ ᱱᱚᱰᱮ ᱜᱮ ᱢᱩᱞ ᱠᱟᱛᱷᱟ ᱫᱚ ᱢᱮᱱᱟᱜᱼᱟ᱾ ᱵᱷᱟᱴ ᱵᱩᱴᱩᱢ ᱪᱮᱫ ᱠᱟᱱᱟ? ᱵᱷᱟᱴ ᱵᱩᱥᱴᱩᱢ ᱫᱚ ᱵᱟᱝ, ᱵᱩᱥᱴᱩᱢ ᱢᱟ ᱦᱚᱞᱟ ᱢᱟᱦᱫᱮᱨ ᱠᱚ ᱛᱮᱭᱟᱨ ᱟᱠᱟᱱ᱾ ᱵᱳᱭᱥᱱᱚᱵ ᱠᱚ᱾ ᱵᱳᱭᱥᱱᱚᱵ ᱠᱚ ᱵᱩᱥᱴᱩᱢ ᱵᱚᱱ ᱢᱮᱛᱟ ᱠᱚᱣᱟ᱾ ᱦᱚᱞᱟ ᱢᱟᱦᱫᱮᱨ ᱠᱚ ᱵᱮᱱᱟᱣ ᱠᱟᱱᱟ, ᱛᱮᱦᱮᱧ 600 ᱛᱤᱱᱟᱹᱜ ᱥᱟᱞ ᱦᱩᱭᱩᱜ ᱠᱟᱱᱟ ᱢᱚᱴᱮ ᱪᱳᱭᱛᱚᱱᱱᱚ ᱫᱮᱵ ᱨᱮᱱᱟᱜ ᱵᱳᱭᱥᱱᱚᱵ ᱫᱷᱚᱨᱢᱚᱭ ᱯᱨᱚᱪᱚᱞᱚᱱ ᱠᱟᱫᱟ, ᱪᱳᱭᱛᱚᱱᱱᱚ ᱫᱮᱵ ᱵᱮᱱᱟᱣ ᱠᱟᱫᱟ᱾ ᱛᱟᱦᱚᱞᱮ 600 ᱵᱚᱪᱷᱚᱨ ᱨᱮᱱ ᱦᱚᱲ ᱠᱟᱱᱟ ᱵᱚᱱ᱾ 60,000 ᱵᱚᱪᱷᱚᱨ ᱪᱮᱛᱟᱱ ᱨᱮ ᱦᱮᱱᱟᱜ ᱟᱵᱚ ᱥᱚᱯᱷᱟ ᱨᱮᱠᱚᱨᱰ ᱧᱟᱢ, ᱚᱱᱟ ᱞᱟᱦᱟ ᱨᱮᱦᱚᱸ ᱟᱹᱫᱤᱵᱟᱹᱥᱤ ᱟᱹᱫᱤᱢ ᱦᱚᱲ ᱠᱟᱱᱟ ᱵᱚᱱ᱾ ᱠᱟᱛᱷᱟ ᱦᱩᱭᱩᱜ ᱠᱟᱱᱟ, ᱤᱸᱫᱟᱹᱱ ᱥᱤᱧ ᱢᱟᱸᱫᱟᱱ ᱥᱤᱧ ᱨᱮᱱ ᱜᱚᱡ ᱜᱩᱨ, ᱟᱡ ᱵᱟᱵᱟᱣᱟᱜ ᱜᱚᱡ ᱜᱩᱨ ᱦᱩᱭᱱᱟ ᱫᱷᱟᱹᱨᱛᱤ ᱨᱮ ᱯᱳᱭᱞᱳ ᱜᱚᱡ ᱜᱩᱨ᱾ ᱩᱱ ᱢᱟ ᱢᱟᱹᱱᱢᱤ ᱮᱱᱮ ᱠᱚ ᱯᱟᱨᱪᱟᱜ ᱠᱟᱱ, ᱞᱤᱴᱟᱹᱭ ᱩᱱᱠᱩ ᱟᱹᱭᱩᱨ ᱥᱩᱛᱩᱜ ᱮᱫ ᱠᱚᱣᱟ᱾ ᱴᱷᱟᱹᱠᱩᱨ ᱡᱤᱣᱤᱣᱟᱜ ᱡᱟᱦᱟᱸ ᱦᱤᱴᱤ ᱦᱟᱹᱴᱤᱧ ᱠᱟᱛᱮ ᱢᱟᱱᱣᱟ ᱨᱩᱯ ᱨᱮ ᱢᱚᱧᱪᱚᱯᱩᱨᱤ ᱞᱤᱴᱟᱹᱭ ᱟᱹᱥᱩᱞ ᱦᱟᱨᱟᱭᱮᱫᱟ, ᱟᱹᱭᱩᱨ ᱥᱩᱛᱩᱜ ᱮᱫᱟ᱾ ᱛᱟᱦᱚᱞᱮ ᱱᱚᱰᱮ ᱯᱳᱭᱞᱳ ᱡᱚᱠᱷᱚᱱ ᱱᱩᱠᱩᱣᱟᱜ ᱜᱚᱡ ᱜᱩᱨ ᱦᱩᱭᱱᱟ, ᱚᱠᱚᱭ ᱠᱚ ᱜᱚᱡ ᱠᱮᱫᱮᱭᱟ? ᱤᱸᱫᱟᱹᱱ ᱥᱤᱧ ᱢᱟᱸᱫᱟᱱ ᱥᱤᱧ ᱟᱡ ᱵᱟᱵᱟ ᱡᱟᱦᱟᱸ ᱢᱩᱨᱢᱩ ᱦᱚᱲ, ᱱᱩᱠᱩ ᱢᱚᱬᱮ ᱠᱚᱨᱮᱱ ᱡᱟᱦᱟᱸᱭ ᱢᱤᱥᱨᱟᱛ ᱡᱟᱶᱟᱭ ᱛᱟᱦᱮᱸ ᱠᱟᱱ ᱫᱚ, ᱢᱩᱨᱩᱢ ᱮᱸᱜᱟ ᱨᱮᱱ ᱦᱚᱯᱚᱱ ᱢᱩᱨᱢᱩ ᱦᱚᱲ, ᱱᱩᱠᱩ ᱡᱚᱲ ᱡᱚᱲ ᱜᱤᱫᱽᱨᱟᱹ ᱠᱚ ᱦᱩᱭᱩᱜ ᱠᱟᱱ ᱛᱮᱜᱮ ᱨᱤᱥᱟᱹᱣ ᱠᱟᱛᱮ ᱱᱩᱠᱩ ᱠᱟᱰᱟ ᱛᱮᱠᱚ ᱨᱚᱜ ᱜᱚᱡ ᱦᱚᱪᱚ ᱠᱮᱫᱮᱭᱟ᱾ ᱠᱟᱰᱟ ᱛᱮᱠᱚ ᱨᱚᱜ ᱜᱚᱡ ᱦᱚᱪᱚ ᱠᱮᱫᱮ ᱠᱷᱟᱱ ᱫᱚ, ᱛᱟᱦᱚᱞᱮ ᱠᱷᱟᱱ ᱱᱩᱠᱩᱱ ᱜᱤᱫᱽᱨᱟᱹ ᱤᱸᱫᱟᱹᱱ ᱥᱤᱧ ᱢᱟᱸᱫᱟᱱ ᱥᱤᱧ ᱛᱮᱜᱮ ᱡᱚᱣᱟ ᱠᱤᱱ ᱠᱟᱱᱟ ᱠᱤᱱ, ᱢᱚᱬᱮ ᱡᱚᱲ ᱠᱚ ᱦᱩᱭ ᱞᱮᱱᱟ᱾ ᱱᱩᱠᱤᱱᱟᱜ ᱢᱚᱴᱮ ᱱᱚᱝᱠᱟ 10 ᱵᱚᱪᱷᱚᱨ, 8 ᱵᱚᱪᱷᱚᱨ, 10 ᱵᱚᱪᱷᱚᱨ ᱤᱱᱠᱟᱹ ᱤᱱᱟᱹᱜ ᱜᱟᱱ ᱵᱚᱭᱮᱥ ᱛᱟᱹᱠᱤᱱ᱾ ᱛᱟᱦᱚᱞᱮ ᱱᱩᱠᱤᱱ ᱡᱚᱠᱷᱚᱱ ᱟᱡ ᱢᱟᱢᱟ ᱛᱟᱠᱚ ᱴᱷᱮᱱ ᱥᱮᱱ ᱮᱱᱟ, ᱟᱡ ᱭᱳᱭ ᱠᱩᱞ ᱠᱮᱫ ᱠᱤᱱᱟ, ᱯᱩᱲᱜᱤᱭ ᱠᱩᱞ ᱠᱮᱫ ᱠᱤᱱᱟ ᱡᱮ, "ᱫᱩ ᱢᱟᱢᱟ ᱛᱟᱠᱚ ᱦᱚᱦᱚ ᱟᱠᱚ ᱢᱮ", ᱢᱟᱢᱟ ᱛᱟᱠᱚ ᱵᱟᱠᱚ ᱦᱮᱡ ᱞᱮᱱᱟ᱾ ᱪᱮᱫ ᱠᱚ ᱢᱮᱱ ᱠᱮᱫᱟ? ᱟᱠᱚ ᱠᱚ ᱜᱚᱡ ᱦᱚᱪᱚ ᱠᱟᱫᱮᱭᱟ᱾ ᱛᱚ ᱪᱮᱫᱟᱜ ᱠᱚ ᱜᱚᱡ ᱦᱚᱪᱚ ᱠᱮᱫᱮᱭᱟ? ᱡᱮ ᱵᱷᱟᱹᱜᱽᱱᱟᱹ ᱛᱟᱠᱚ ᱫᱚ ᱡᱚᱲ ᱡᱚᱲ ᱠᱚ ᱦᱩᱭᱩᱜ ᱠᱟᱱᱟ, ᱛᱟᱦᱚᱞᱮ ᱟᱵᱚ ᱢᱚᱬᱮ ᱠᱚᱣᱟᱜ, ᱟᱵᱚ ᱢᱚᱬᱮ ᱵᱚᱭᱦᱟᱣᱟᱜ ᱱᱚᱣᱟ ᱤᱭᱟᱹ ᱫᱤᱥᱚᱢ ᱫᱚᱠᱚ ᱦᱟᱛᱟᱣᱟ, ᱱᱤᱯᱩᱡ ᱵᱚᱱᱟ ᱠᱚ᱾ ᱛᱟᱦᱚᱞᱮ ᱱᱚᱣᱟ ᱤᱛᱟᱹ ᱵᱚᱱ ᱱᱚᱥᱴᱚᱭᱟ, ᱩᱱᱤ ᱵᱚᱱ ᱠᱚᱲᱟ ᱵᱚᱱ ᱜᱚᱡᱮᱭᱟ, ᱢᱩᱨᱢᱩ ᱠᱚᱲᱟ ᱵᱚᱱ ᱜᱚᱡᱮᱭᱟ᱾ ᱢᱟᱹᱭ ᱫᱚᱭ ᱟᱵᱚᱭᱤᱡ ᱠᱟᱱᱟᱭ, ᱢᱟᱹᱭ ᱫᱚ ᱵᱟᱵᱚᱱ ᱜᱚᱡᱮᱭᱟ᱾ ᱛᱚ ᱚᱱᱟᱛᱮ ᱚᱱᱟ ᱨᱤᱥᱟᱹᱣ ᱵᱚᱞᱚᱭᱮᱱᱟ, ᱚᱱᱟᱛᱮ ᱩᱱᱠᱩ ᱵᱟᱠᱚ ᱦᱮᱡ ᱞᱮᱱᱟ᱾ ᱵᱟᱠᱚ ᱦᱮᱡ ᱞᱮᱱᱠᱷᱟᱱ ᱱᱚᱣᱟ ᱠᱟᱛᱷᱟ ᱥᱮᱨᱢᱟᱯᱩᱨᱤ ᱨᱮ ᱞᱤᱴᱟᱹ ᱴᱷᱮᱱ ᱥᱮᱱ ᱮᱱᱟ᱾ ᱴᱷᱟᱹᱠᱩᱨ ᱴᱷᱮᱱ ᱱᱚᱣᱟ ᱠᱟᱛᱷᱟᱭ ᱟᱹᱲᱛᱤ ᱠᱮᱫᱟ, ᱴᱷᱟᱹᱠᱩᱨ ᱡᱤᱣᱤ ᱴᱷᱮᱱ᱾ ᱛᱟᱦᱚᱞᱮ ᱴᱷᱟᱹᱠᱩᱨ ᱡᱤᱣᱤ ᱞᱤᱴᱟᱹᱭ ᱢᱮᱛᱟ ᱫᱮᱭᱟ, ᱥᱮᱨᱢᱟᱯᱩᱨᱤ ᱠᱷᱚᱱ ᱢᱚᱬᱮ ᱜᱚᱴᱟᱝ ᱫᱮᱵᱟᱞᱳᱠ, ᱢᱚᱬᱮ ᱠᱚᱣᱟᱜ ᱨᱩᱯ ᱛᱮ ᱩᱱᱠᱩ ᱴᱷᱮᱱ ᱪᱟᱞᱟᱣ ᱠᱟᱛᱮ ᱩᱱᱤᱭᱟᱜ ᱜᱚᱛᱤ ᱡᱟᱦᱟᱸ ᱫᱟᱦᱚᱱ ᱨᱮᱱᱟᱜ ᱱᱚᱣᱟ ᱠᱟᱹᱢᱤ ᱠᱚᱨᱟᱣ ᱢᱮᱛᱟ ᱠᱚ᱾ ᱛᱟᱦᱚᱞᱮ ᱩᱱᱠᱩ ᱢᱚᱬᱮ ᱠᱚᱣᱟᱜ ᱨᱩᱯ ᱛᱮ ᱥᱮᱨᱢᱟᱯᱩᱨᱤ ᱠᱷᱚᱱ ᱫᱮᱵᱟᱞᱳᱠ ᱠᱚ ᱦᱮᱡ ᱠᱟᱛᱮ ᱱᱩᱠᱩ ᱚᱱᱮ ᱢᱩᱨᱢᱩ ᱚᱲᱟᱜ, ᱚᱱᱟ ᱚᱲᱟᱜ ᱠᱷᱚᱱ ᱡᱟᱦᱟᱸ ᱨᱮᱠᱚ ᱨᱚᱜ ᱜᱚᱡ ᱞᱮᱫᱮᱭᱟ, ᱟᱠᱚᱣᱟᱜ ᱪᱷᱟᱴᱠᱟ ᱨᱮᱠᱚ ᱨᱚᱜ ᱜᱚᱡ ᱦᱚᱴᱚ ᱞᱮᱫᱮᱭᱟ, ᱚᱸᱰᱮ ᱠᱷᱚᱱ ᱠᱚ ᱥᱮ ᱦᱟᱱᱟ ᱤᱭᱟᱹ ᱛᱮᱠᱚ ᱫᱟᱦᱚᱱ ᱛᱮᱠᱚ ᱤᱫᱤ ᱞᱮᱫᱮᱭᱟ᱾ ᱟᱵᱚ ᱡᱟᱦᱟᱸᱭ ᱦᱚᱲ ᱠᱚ, ᱟᱵᱚ ᱚᱲᱟᱜ ᱠᱷᱚᱱ ᱦᱚᱲ ᱢᱚᱲᱟ ᱠᱚ ᱜᱚᱜ ᱩᱰᱩᱠᱮᱭᱟ, ᱡᱟᱦᱟᱸ ᱵᱚᱝᱥᱚ ᱨᱮᱱ ᱜᱚᱲᱚᱢ ᱠᱚᱲᱟ ᱠᱚ, ᱡᱟᱶᱟᱭ ᱠᱚᱲᱟ ᱠᱚ, ᱜᱚᱲᱚᱢ ᱡᱟᱶᱟᱭ ᱠᱚ ᱥᱮ ᱱᱩᱠᱩ ᱵᱚᱝᱥᱚ ᱨᱮᱱ ᱡᱟᱦᱟᱸᱭ, ᱱᱩᱠᱩ ᱠᱚ ᱜᱚᱜ ᱩᱰᱩᱠᱮᱭᱟ᱾ ᱢᱮᱱᱠᱷᱟᱱ ᱫᱚᱵᱟᱹᱴᱤ ᱨᱮᱫᱚ ᱠᱩᱞᱦᱤ ᱢᱩᱪᱟᱹᱫ ᱨᱮᱫᱚ ᱠᱚᱲᱟ ᱠᱚ, ᱚᱲᱟᱜ ᱨᱮᱱ ᱦᱚᱲ ᱫᱚ ᱫᱚᱠᱠᱷᱤᱱ ᱥᱮᱫ ᱵᱚᱦᱚᱜ ᱠᱟᱛᱮ ᱠᱚ ᱫᱚᱦᱚᱭᱮᱭᱟ᱾ ᱚᱸᱰᱮ ᱠᱷᱚᱱᱟᱜ ᱟᱹᱛᱩ ᱨᱮᱱ ᱩᱱᱠᱩ ᱢᱚᱬᱮ ᱠᱚ ᱠᱟᱱᱟ ᱠᱚ ᱡᱟᱦᱟᱸᱭ ᱠᱚ ᱜᱚᱜ ᱠᱟᱛᱮ ᱦᱟᱸᱰᱮ ᱠᱚ ᱤᱫᱤᱭᱮᱭᱟ᱾ ᱛᱟᱦᱚᱞᱮ ᱦᱟᱸᱰᱮ ᱱᱩᱠᱩ ᱢᱚᱬᱮ ᱠᱚ ᱡᱟᱦᱟᱸ ᱠᱚ ᱤᱫᱤ ᱠᱚ, ᱪᱮᱫ ᱮᱢᱟ ᱠᱚ ᱦᱩᱭᱩᱜᱼᱟ? ᱱᱩᱠᱩ ᱢᱚᱬᱮ ᱠᱩᱴᱤ ᱡᱤᱞ ᱮᱢᱟ ᱠᱚ ᱦᱩᱭᱩᱜᱼᱟ᱾ ᱡᱟᱦᱟᱸ ᱡᱤᱞ ᱠᱩᱴᱟᱹᱢ ᱦᱩᱭᱮᱱ ᱫᱚ, ᱚᱱᱟ ᱡᱤᱞ ᱮᱢᱟ ᱠᱚ ᱦᱩᱭᱩᱜᱼᱟ᱾ ᱠᱷᱟᱞᱟᱜ ᱨᱮ ᱮᱢᱟ ᱠᱚ ᱦᱩᱭᱩᱜᱼᱟ᱾ ᱢᱤᱫ ᱠᱷᱟᱞᱟᱜ ᱯᱮᱨᱮᱡ ᱱᱩᱠᱩ ᱥᱟᱯᱷᱤᱥᱤᱭᱮᱱᱴ ᱚᱱᱠᱟ ᱡᱤᱞ ᱮᱢᱟ ᱠᱚ ᱦᱩᱭᱩᱜᱼᱟ᱾ ᱟᱹᱛᱩ ᱨᱮᱱ ᱡᱟᱦᱟᱸᱭ ᱦᱚᱲ ᱠᱚ ᱜᱚᱜ ᱤᱫᱤ ᱠᱟᱛᱮ ᱩᱱᱠᱩ ᱠᱚ ᱪᱟᱞᱟᱜᱼᱟ᱾ ᱩᱱᱠᱩ ᱫᱚ ᱢᱚᱬᱮ ᱠᱚᱣᱟᱜ ᱦᱟᱱᱟ ᱥᱮᱨᱢᱟ ᱯᱩᱨᱤ ᱨᱮᱱᱟᱜ ᱯᱟᱦᱴᱟ ᱠᱟᱱᱟ᱾ ᱚᱸᱰᱮ ᱱᱩᱠᱩ ᱴᱩᱠᱩᱡ ᱠᱚ ᱮᱢᱟ ᱠᱚᱣᱟ, ᱱᱟᱣᱟ ᱴᱩᱠᱩᱡ ᱠᱚ ᱮᱢᱟ ᱠᱚᱣᱟ, ᱚᱸᱰᱮ ᱠᱚ ᱨᱟᱹᱯᱩᱫ ᱦᱚᱴᱚ ᱠᱟᱜᱼᱟ᱾ ᱱᱟᱣᱟ ᱪᱮᱞᱟᱝ ᱠᱚ ᱮᱢᱟ ᱠᱚᱣᱟ, ᱟᱠᱚ ᱪᱟᱣᱞᱮ ᱠᱚ ᱮᱢᱟ ᱠᱚᱣᱟ, ᱥᱟᱦᱟᱱ ᱠᱚ ᱮᱢᱟ ᱠᱚᱣᱟ, ᱥᱩᱱᱩᱢ ᱠᱚ ᱮᱢᱟ ᱠᱚᱣᱟ, ᱩᱛᱩ, ᱵᱩᱞᱩᱝ, ᱥᱩᱱᱩᱢ ᱡᱚᱛᱚ ᱠᱚ ᱮᱢᱟ ᱠᱚᱣᱟ, ᱡᱤᱞ ᱠᱚ ᱮᱢᱟ ᱠᱚᱣᱟ, ᱢᱮᱫ ᱫᱟᱜ ᱡᱟᱹᱨᱩᱢ ᱫᱟᱜ ᱠᱚ ᱮᱢᱟ ᱠᱚᱣᱟ᱾ ᱢᱮᱫ ᱫᱟᱜ ᱡᱟᱹᱨᱩᱢ ᱫᱟᱜ ᱪᱮᱫ ᱠᱟᱱᱟ? ᱢᱤᱫᱴᱟᱝ ᱦᱚᱯᱚᱱ ᱦᱚᱯᱚᱱ ᱴᱩᱢᱟᱹᱝ ᱨᱮ ᱦᱟᱺᱰᱤ ᱠᱚ ᱮᱢᱟ ᱠᱚᱣᱟ᱾ ᱱᱚᱣᱟ ᱤᱫᱤ ᱠᱟᱛᱮ ᱦᱟᱱᱟ ᱫᱚᱵᱟᱹᱴᱤ ᱨᱮ ᱱᱩᱠᱩ ᱠᱚ ᱡᱟᱦᱟᱸ ᱠᱷᱚᱱ ᱢᱚᱲᱟ ᱠᱚ ᱤᱫᱤ ᱞᱮᱫᱮᱭᱟ ᱥᱮ ᱚᱱᱟ ᱠᱩᱞᱦᱤ ᱢᱩᱪᱟᱹᱫ ᱨᱮ ᱚᱸᱰᱮ ᱩᱱᱤᱭᱟᱜ ᱥᱮᱨ ᱪᱟᱣᱞᱮ ᱠᱚ ᱤᱫᱤ ᱦᱚᱴᱚ ᱠᱟᱜᱼᱟ᱾ ᱱᱩᱠᱩ ᱫᱚ ᱥᱮᱨ ᱪᱟᱣᱞᱮ ᱚᱠᱚᱭ ᱴᱷᱮᱱ ᱠᱚ ᱤᱫᱤ ᱦᱚᱴᱚ ᱠᱟᱜᱼᱟ? ᱦᱟᱱᱮ ᱡᱮ ᱱᱚᱰᱮ ᱢᱚᱧᱪᱚᱯᱩᱨᱤ ᱱᱩᱭᱟᱜ ᱥᱮᱨ ᱪᱟᱣᱞᱮ ᱛᱟᱦᱮᱸ ᱠᱟᱱ ᱫᱚ, ᱱᱚᱰᱮ ᱠᱷᱚᱱ ᱥᱮᱨᱢᱟᱯᱩᱨᱤ ᱨᱟᱠᱟᱵ ᱟᱠᱟᱱ ᱫᱚᱭ, ᱱᱩᱭᱟᱜ ᱩᱢᱩᱞ ᱥᱮᱱᱚᱜ ᱠᱟᱱ ᱫᱚ, ᱱᱩᱭᱟᱜ ᱥᱮᱨ ᱪᱟᱣᱞᱮ ᱚᱸᱰᱮ ᱠᱚ ᱥᱚᱝ ᱤᱫᱤ ᱦᱚᱴᱚ ᱠᱟᱜᱼᱟ᱾ ᱚᱸᱰᱮ ᱩᱱᱤ ᱢᱟᱨᱟᱝ ᱵᱩᱨᱩ ᱧᱩᱛᱩᱢ ᱛᱮ ᱟᱨ ᱩᱱᱤ ᱧᱩᱛᱩᱢ ᱛᱮ ᱚᱱᱠᱟ ᱤᱥᱤᱱ ᱠᱟᱛᱮᱫ ᱢᱚᱬᱮ ᱠᱩᱴᱤ ᱡᱤᱞ ᱡᱚᱢ ᱠᱟᱛᱮᱫ ᱱᱩᱠᱩ ᱠᱚ ᱦᱤᱡᱩᱜ ᱛᱮ ᱚᱸᱰᱮ ᱫᱷᱚᱨᱚᱢ ᱰᱟᱠ ᱯᱮ ᱫᱷᱟᱣ ᱠᱚ ᱮᱢᱟ᱾ ᱱᱚᱝᱠᱟ ᱦᱮᱡ ᱞᱮᱱᱠᱷᱟᱱ ᱠᱚ, ᱠᱩᱲᱤ ᱦᱚᱯᱚᱱ ᱠᱚ ᱨᱮᱰᱤ ᱠᱚ ᱛᱟᱦᱮᱱᱟ᱾ ᱢᱟᱹᱡᱷᱤ ᱦᱟᱲᱟᱢ ᱢᱮᱛᱟ ᱠᱚ, "ᱨᱮᱰᱤ ᱛᱟᱦᱮᱱ ᱯᱮ᱾" ᱡᱚᱠᱷᱚᱱ ᱜᱮ ᱫᱷᱚᱨᱚᱢ ᱰᱟᱠ ᱯᱮ ᱫᱷᱟᱣ ᱮᱢ ᱠᱟᱛᱮ ᱦᱮᱡ ᱞᱮᱱᱠᱷᱟᱱ ᱱᱩᱠᱩ ᱦᱤᱡᱩᱜ ᱠᱟᱱᱟ ᱠᱚ, ᱛᱟᱦᱚᱞᱮ ᱱᱩᱠᱩ ᱫᱚ ᱪᱷᱟᱴᱠᱟ ᱨᱮ ᱡᱟᱸᱜᱟ ᱫᱟᱜ ᱠᱚᱣᱟ ᱠᱚ᱾ ᱡᱟᱸᱜᱟ ᱫᱟᱜ ᱠᱟᱛᱮ ᱡᱟᱸᱜᱟ ᱨᱮ ᱥᱩᱱᱩᱢ ᱠᱚ ᱚᱡᱚᱜ ᱟᱠᱚᱣᱟ᱾ ᱱᱩᱠᱩ ᱚᱲᱟᱜ ᱵᱷᱤᱛᱟᱹᱨ ᱨᱮ ᱵᱟᱭ ᱠᱟᱛᱮ, ᱚᱲᱟᱜ ᱨᱮ ᱪᱷᱟᱢᱰᱟ ᱞᱟᱛᱟᱨ ᱨᱮ ᱵᱟᱭ ᱠᱟᱛᱮ, ᱚᱱᱛᱮ ᱡᱤᱞ ᱠᱚ ᱤᱥᱤᱱ ᱠᱟᱫᱟ, ᱥᱚᱲᱮ ᱠᱚ ᱤᱥᱤᱱ ᱠᱟᱫᱟ, ᱡᱤᱞ ᱡᱟᱦᱟᱸ ᱠᱚ ᱠᱩᱴᱟᱹᱢ ᱟᱠᱟᱫ ᱠᱚ, ᱱᱚᱣᱟ ᱠᱚ ᱤᱥᱤᱱ ᱠᱟᱫᱟ, ᱱᱚᱣᱟ ᱞᱟᱡ ᱯᱮᱨᱮᱡ ᱠᱚ ᱡᱚᱢ ᱦᱚᱪᱚ ᱠᱚᱣᱟ᱾ ᱱᱩᱠᱩ ᱡᱚᱢ ᱦᱚᱪᱚ ᱠᱟᱛᱮ ᱱᱩᱠᱩ ᱯᱮᱲᱟ ᱡᱮᱢᱚᱱ ᱟᱵᱚ ᱱᱟᱣᱟ ᱯᱮᱲᱟ ᱛᱤ ᱨᱮᱵᱚᱱ, ᱵᱟᱹᱴᱤ ᱨᱮᱵᱚᱱ ᱟᱹᱨᱩᱵ ᱠᱚᱣᱟ, ᱫᱟᱜ ᱠᱚᱣᱟ, ᱛᱤ ᱠᱚ ᱫᱟᱜ ᱟᱠᱚᱣᱟ᱾ ᱱᱚᱰᱮ ᱠᱷᱚᱱᱟᱜ ᱩᱱᱠᱩᱣᱟᱜ ᱡᱟᱦᱟᱸ ᱥᱟᱠᱟᱢ, ᱟᱹᱭᱴᱷᱟᱹ ᱥᱟᱠᱟᱢ, ᱱᱩᱭ ᱡᱟᱦᱟᱸᱭ ᱵᱷᱟᱸᱰᱟᱱᱚᱜ ᱠᱟᱱ ᱫᱚ, ᱱᱩᱭ ᱢᱤᱫᱴᱟᱝ ᱨᱟᱹᱯᱩᱫ ᱴᱷᱮᱠᱟ ᱨᱮ ᱥᱟᱢᱵᱟᱣ ᱠᱟᱛᱮ, ᱱᱚᱝᱠᱟ ᱫᱤᱯᱤᱞ ᱠᱟᱛᱮ, ᱫᱚ ᱵᱟᱹᱴᱤ ᱨᱮ ᱜᱤᱰᱤ ᱦᱚᱴᱚ ᱠᱟᱛᱮ, ᱛᱤ ᱡᱟᱸᱜᱟ ᱟᱹᱨᱩᱵ ᱠᱟᱛᱮ ᱚᱲᱟᱜ ᱮ ᱦᱤᱡᱩᱜᱼᱟ᱾ ᱱᱚᱜᱼᱚ ᱱᱚᱝᱠᱟᱱ ᱱᱩᱱᱠᱩ ᱵᱚᱸᱜᱟ ᱵᱟᱨᱟᱵᱟᱨᱤ ᱱᱩᱠᱩ, ᱛᱚᱵᱮ ᱱᱩᱭᱟᱜ ᱵᱷᱟᱸᱰᱟᱱ ᱨᱮᱱᱟᱜ ᱯᱚᱨᱤᱯᱩᱨᱱᱚᱛᱟ, ᱟᱡ ᱵᱟᱵᱟᱣᱟᱜ ᱡᱟᱦᱟᱸ ᱠᱟᱹᱢᱤ, ᱱᱩᱭᱟᱜ ᱱᱚᱣᱟ ᱥᱟᱹᱜᱩᱱᱮ ᱧᱟᱢᱟ᱾ ᱟᱫᱚ ᱡᱟᱦᱟᱸᱭ ᱱᱚᱜᱼᱚ ᱱᱚᱣᱟ ᱠᱚ ᱱᱚᱝᱠᱟ ᱵᱚᱱ ᱠᱟᱹᱢᱤ, ᱱᱚᱣᱟ ᱫᱷᱚᱨᱚᱢ ᱠᱟᱹᱢᱤ ᱠᱟᱹᱢᱤᱭᱮᱫᱟ, ᱱᱩᱭ ᱦᱚᱸ ᱵᱩᱥᱴᱩᱢ ᱢᱮᱱᱛᱮ ᱵᱚᱱ ᱠᱚᱭ ᱵᱚᱱ ᱮᱢᱟᱭᱟ᱾ ᱞᱟᱜᱟᱭᱮᱭᱟᱵᱚᱱ᱾ ᱟᱨ ᱞᱟᱜᱟᱭᱮᱭᱟᱵᱚᱱ᱾ ᱟᱵᱟᱨ ᱟᱹᱰᱤ ᱡᱟᱭᱜᱟ ᱨᱮ ᱤᱧ ᱥᱮᱱ ᱟᱠᱟᱱᱟ, ᱚᱱᱠᱟ ᱡᱚᱱᱚᱜ ᱛᱮᱠᱚ ᱫᱟᱞ ᱠᱚᱣᱟ᱾ ᱟᱨ ᱩᱱᱠᱩ ᱦᱚᱸ ᱚᱱᱠᱟ ᱫᱟᱹᱲ ᱟᱠᱚ ᱫᱚᱢᱮ᱾ ᱫᱟᱹᱲ ᱯᱮ ᱫᱟᱫᱟᱞ ᱠᱟᱱᱟ᱾ ᱫᱟᱹᱲ ᱯᱮ ᱫᱟᱫᱟᱞ ᱠᱟᱱᱟ ᱠᱚ, ᱚᱱᱮ ᱚᱱᱠᱟ ᱠᱚ ᱤᱭᱟᱹ ᱠᱚ᱾ ᱱᱚᱣᱟ ᱫᱚ ᱟᱵᱚ ᱯᱟᱯ ᱠᱟᱱᱟ ᱥᱚᱢᱟᱡᱽ ᱨᱮ᱾ ᱚᱱᱟ ᱦᱩᱭᱩᱜ ᱠᱟᱱᱟ ᱵᱷᱟᱴ ᱵᱩᱴᱩᱢ᱾ ᱮᱠᱫᱚᱢ᱾ ᱟᱵᱚ ᱥᱟᱹᱨᱤ ᱫᱷᱚᱨᱚᱢ ᱥᱮᱨᱣᱟ, ᱥᱟᱹᱨᱤ ᱫᱷᱚᱨᱚᱢ ᱟᱹᱨᱤᱪᱟᱹᱞᱤ, ᱥᱟᱹᱨᱤ ᱫᱷᱚᱨᱚᱢ ᱱᱮᱢᱟᱪᱟᱨ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱮᱫ ᱠᱟᱱᱟ? ᱪᱮᱫᱟᱜ ᱫᱚ ᱡᱚᱢᱥᱤᱢ ᱵᱤᱱᱛᱤ ᱜᱩᱨᱩ ᱵᱟᱵᱟ ᱱᱚᱰᱮ ᱵᱤᱱᱛᱤ ᱠᱟᱛᱮ ᱢᱚᱬᱮ ᱥᱤᱧ ᱢᱚᱬᱮ ᱧᱤᱫᱟᱹ ᱞᱟᱜᱟᱜᱼᱟ? ᱮᱵᱟᱨ ᱱᱚᱰᱮ ᱱᱤᱭᱟᱹ ᱠᱟᱛᱷᱟᱧ ᱞᱟᱹᱭᱮᱫ ᱠᱟᱱᱟ, ᱪᱮᱫᱟᱜ ᱱᱤᱛᱚᱜ 1 ᱜᱷᱚᱱᱴᱟ 12 ᱢᱤᱱᱤᱴ ᱦᱩᱭᱩᱜ ᱠᱟᱱᱟ ᱵᱷᱟᱸᱰᱟᱱ ᱤᱫᱤ ᱠᱟᱛᱮ ᱜᱮ, ᱢᱟᱱᱮ ᱵᱷᱟᱸᱰᱟᱱ ᱫᱚ ᱠᱷᱟᱴᱚ ᱠᱷᱟᱴᱚ ᱛᱮ, ᱥᱮᱨᱮᱧ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ, ᱠᱩᱠᱞᱤ ᱨᱚᱯᱚᱲ ᱦᱩᱭᱩᱜ ᱠᱟᱱᱟ᱾ ᱱᱚᱰᱮ ᱜᱮ ᱱᱩᱱ ᱴᱩᱠᱩ ᱮᱠᱷᱚᱱᱳ ᱠᱟᱛᱷᱟ ᱠᱩᱠᱞᱤ ᱛᱟᱦᱮᱸ ᱠᱟᱱᱟ, ᱟᱹᱰᱤ ᱠᱮᱪᱮᱫ ᱠᱟᱱᱟ, ᱵᱟᱫ ᱠᱟᱱᱟ᱾ ᱮᱵᱟᱨ ᱱᱚᱰᱮ ᱪᱮᱫᱟᱜ ᱜᱩᱨᱩ ᱵᱟᱵᱟ ᱥᱚᱢᱟᱭ ᱠᱤᱥᱠᱩ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱪᱮᱫᱟᱜ ᱥᱟᱹᱨᱤ ᱫᱷᱚᱨᱚᱢ ᱜᱩᱨᱩ ᱵᱟᱵᱟ ᱥᱟᱱᱛᱟᱲ ᱡᱟᱹᱛᱤ ᱠᱚᱣᱟᱜ ᱟᱹᱨᱤᱪᱟᱹᱞᱤ ᱫᱚ ᱢᱤᱫ ᱞᱮᱠᱟ ᱮᱛᱚᱢ ᱠᱚᱸᱭᱮ ᱠᱟᱱ ᱛᱟᱵᱚᱱᱟ? ᱟᱫ ᱰᱟᱦᱟᱨ ᱨᱮ ᱪᱮᱫᱟᱜ ᱵᱚᱱ ᱟᱫᱚᱜ ᱠᱟᱱᱟ, ᱚᱱᱟ ᱦᱚᱸ ᱵᱟᱰᱟᱭ, ᱵᱷᱟᱸᱰᱟᱱ ᱠᱚ ᱮᱞᱳᱢᱮᱞᱳᱭ ᱫᱟᱵᱚᱱ, ᱟᱨ ᱱᱚᱰᱮ ᱠᱷᱚᱱ ᱜᱮ ᱥᱟᱱᱛᱟᱲ ᱡᱟᱹᱛᱤ ᱠᱚ ᱢᱩᱪᱟᱹᱫᱚᱜ ᱠᱟᱱᱟ᱾ ᱚᱠᱟ ᱴᱷᱮᱱ? ᱡᱟᱦᱟᱸᱭ ᱫᱚ ᱵᱚᱸᱜᱟ ᱵᱩᱨᱩ ᱥᱚᱴᱷᱤᱠ ᱵᱟᱵᱚ ᱩᱫᱩᱜ ᱫᱟᱲᱮᱭᱟᱠᱚ ᱠᱟᱱᱟ, ᱵᱟᱵᱚ ᱞᱟᱹᱭᱫᱟ, ᱵᱟᱵᱚ ᱠᱚᱨᱟᱣ ᱫᱟ, ᱥᱟᱱᱛᱟᱲ ᱠᱚ ᱠᱷᱨᱤᱥᱴᱟᱱᱚᱜ ᱠᱟᱱᱟ ᱠᱚ, ᱪᱟᱞᱟᱜ ᱠᱟᱱᱟ ᱠᱚ, ᱱᱚᱢᱚᱠᱟᱞᱤᱜ ᱠᱟᱱᱟ ᱠᱚ, ᱥᱟᱱᱛᱟᱲ ᱠᱚ ᱪᱟᱞᱟᱜ ᱠᱟᱱᱟ, ᱢᱩᱥᱞᱤᱢᱚᱜ ᱠᱟᱱᱟ ᱠᱚ᱾ ᱨᱮᱠᱚᱨᱰᱮ ᱢᱮᱱᱮᱫ ᱛᱟᱵᱚᱱᱟᱭ, ᱫᱤᱥᱟᱹᱜ ᱠᱟᱱᱟ ᱟᱭᱢᱟ᱾ ᱚᱱᱟ ᱵᱮᱲᱦᱟᱭ ᱛᱮ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱩᱨᱩ ᱵᱟᱵᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱚᱨᱮ ᱚᱨᱯᱟᱛ ᱠᱟᱛᱷᱟᱭ ᱵᱤᱱᱛᱤᱭᱮᱫᱟᱭ᱾ ᱟᱨ ᱚᱠᱟ ᱠᱷᱚᱱ ᱪᱮᱫ ᱠᱟᱛᱷᱟ ᱦᱮᱡ ᱠᱟᱱᱟ? ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱡᱟᱦᱟᱸᱭ ᱫᱚ ᱟᱵᱚᱱᱤᱡ ᱟᱹᱰᱤ ᱢᱟᱨᱟᱝ ᱢᱤᱫᱴᱮᱱ ᱱᱤᱛᱚᱜ 2026, ᱡᱟᱦᱟᱸ ᱫᱚ ᱢᱤᱫ ᱢᱟᱨᱟᱝ ᱡᱩᱞᱩᱜ ᱤᱯᱤᱞ, ᱵᱷᱩᱨᱠᱟᱹ ᱤᱯᱤᱞ, ᱢᱟᱱᱮ ᱢᱟᱨᱟᱝ ᱵᱩᱨᱩ ᱞᱤᱴᱟᱹ ᱜᱚᱰᱮᱛᱟᱜ ᱨᱩᱯ ᱜᱮ ᱥᱟᱹᱨᱤ, ᱢᱟᱱᱮ ᱢᱟᱹᱱ ᱢᱟᱱᱚᱛᱟᱱ ᱥᱚᱢᱟᱭ ᱠᱤᱥᱠᱩ᱾ ᱪᱮᱫᱟᱜ ᱤᱧ ᱢᱮᱱᱫᱟ ᱱᱤᱭᱟᱹ ᱠᱟᱛᱷᱟ? ᱴᱟᱠᱟ ᱯᱚᱭᱥᱟ ᱛᱟᱦᱮᱸ ᱨᱮ ᱵᱟᱢ ᱧᱟᱢᱟ, ᱠᱤᱱᱛᱩ ᱯᱨᱚᱛᱤᱴᱤ ᱦᱚᱲ ᱜᱮ ᱡᱟᱦᱟᱸᱭ ᱜᱮ ᱧᱮᱞᱟᱭ, ᱠᱟᱹᱴᱤᱡ ᱨᱮ ᱥᱤᱠᱷᱱᱟᱹᱛ ᱮ ᱧᱟᱢᱟᱭ, ᱠᱟᱹᱴᱤᱡ ᱫᱚ ᱵᱟᱝ, ᱯᱷᱩᱞ ᱜᱮ ᱥᱤᱠᱷᱱᱟᱹᱛ ᱮ ᱧᱟᱢᱟᱭ᱾ ᱱᱤᱭᱟᱹ ᱥᱟᱱᱛᱟᱲ ᱡᱟᱹᱛᱤ ᱠᱚᱣᱟᱜ ᱚᱨᱮ ᱚᱨᱯᱟᱛ ᱠᱟᱛᱷᱟ, ᱢᱟᱜᱽ ᱥᱤᱢ ᱠᱷᱚᱱ ᱮᱦᱚᱵ ᱠᱟᱛᱮ ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱡᱟᱦᱟᱸ ᱵᱟᱦᱟ ᱢᱟᱜ ᱢᱚᱬᱮ ᱢᱟ ᱢᱮᱱᱟᱜ ᱜᱮᱭᱟ᱾ ᱛᱚ ᱵᱷᱟᱸᱰᱟᱱ ᱠᱟᱹᱢᱤ ᱦᱚᱸ ᱮᱞᱳᱢᱮᱞᱳᱜ ᱠᱟᱱ ᱛᱟᱵᱚᱱ ᱛᱮ, ᱡᱟᱦᱟᱸ ᱫᱚ ᱚᱲᱟᱜ ᱵᱚᱸᱜᱟ, ᱫᱤᱥᱚᱢ ᱵᱚᱸᱜᱟ, ᱚᱲᱟᱜ ᱵᱚᱸᱜᱟ ᱠᱟᱛᱷᱟ ᱢᱮᱱ ᱠᱟᱛᱮ ᱢᱩᱪᱟᱹᱫ ᱛᱟᱵᱚᱱ ᱢᱮ ᱠᱟᱹᱴᱤᱡ᱾ ᱦᱮᱸ, ᱠᱟᱛᱷᱟ ᱦᱩᱭᱩᱜ ᱠᱟᱱᱟ, ᱟᱵᱚ ᱱᱚᱜᱼᱚᱭ ᱡᱮ ᱱᱚᱣᱟ ᱠᱟᱛᱷᱟ ᱡᱟᱦᱟᱸ ᱠᱚ ᱢᱮᱱᱟᱜ ᱫᱚ, ᱱᱤᱭᱟᱹ ᱢᱩᱫᱽᱨᱮ ᱟᱨᱚ ᱠᱟᱛᱷᱟ ᱢᱮᱱᱟᱜᱼᱟ ᱛᱚ ᱫᱚᱢᱮ ᱛᱚ ᱵᱟᱵᱟ, ᱛᱤᱱᱟᱹᱜ ᱵᱚᱱ ᱜᱟᱞᱚᱪᱟ, ᱟᱨ ᱜᱟᱞᱚᱪ ᱫᱚᱨᱠᱟᱨ ᱠᱟᱱᱟ᱾ ᱟᱵᱚ ᱦᱚᱲ ᱠᱚ ᱦᱤᱱᱫᱩ ᱠᱟᱱᱟ, ᱟᱵᱚ ᱠᱷᱩᱫ ᱫᱤᱥᱚᱢ ᱨᱮ, ᱟᱵᱚ ᱡᱟᱦᱟᱸ ᱢᱟᱱᱮ ᱱᱚᱣᱟ ᱵᱟᱸᱠᱩᱲᱟ, ᱯᱩᱨᱩᱞᱤᱭᱟᱹ, ᱡᱟᱦᱟᱸ ᱟᱵᱚ ᱫᱚ ᱵᱩᱨᱩ, ᱚᱱᱟ ᱢᱤᱫᱴᱟᱝ ᱫᱤᱥᱚᱢ ᱠᱟᱱᱟ, ᱢᱟᱱ ᱵᱟᱨᱦᱟ ᱥᱟᱛ ᱥᱤᱠᱟᱹᱨ ᱢᱮᱱᱟᱜᱼᱟ᱾ ᱚᱸᱰᱮ ᱡᱟᱦᱟᱸᱭ ᱠᱚ ᱟᱭᱳ ᱵᱟᱵᱟ ᱠᱚ ᱜᱚᱡ ᱠᱟᱱᱟ, ᱢᱚᱱᱫᱤᱨ ᱠᱚ ᱵᱮᱱᱟᱣ ᱟᱠᱚ ᱠᱟᱱᱟ᱾ ᱥᱳᱥᱟᱞ ᱢᱤᱰᱤᱭᱟ ᱧᱮᱞ ᱠᱟᱫᱟ ᱵᱚᱱ᱾ ᱱᱚᱣᱟ ᱢᱚᱱᱫᱤᱨ ᱵᱮᱱᱟᱣ ᱠᱟᱛᱮ ᱵᱟᱝ ᱵᱚᱦᱚᱜ ᱨᱮ ᱛᱨᱤᱥᱩᱞ ᱠᱚ ᱮᱢᱟᱜ ᱠᱟᱱᱟ, ᱢᱤᱫᱴᱟᱝ ᱫᱚ ᱵᱟᱵᱟ, ᱢᱤᱫᱴᱟᱝ ᱫᱚ ᱜᱚᱜᱚᱣᱟᱜ᱾ ᱚᱱᱟ ᱢᱚᱱᱫᱤᱨ ᱨᱮ ᱢᱤᱫᱴᱟᱝ ᱚᱱᱟ ᱵᱟᱵᱟ ᱫᱚ ᱫᱷᱩᱛᱤᱭ ᱫᱟᱠᱚ, ᱚᱱᱟ ᱢᱤᱫᱴᱟᱝ ᱥᱳᱥᱟᱞ ᱢᱤᱰᱤᱭᱟ ᱨᱮᱧ ᱧᱮᱞᱮᱫ ᱛᱟᱦᱮᱸᱫ᱾ ᱟᱵᱟᱨ ᱜᱚᱜᱚ ᱫᱚ ᱚᱱᱟ ᱟᱨᱟᱜ ᱯᱟᱹᱲ ᱜᱮᱸᱫᱟᱜ ᱛᱮ ᱵᱟᱸᱫᱮ ᱠᱟᱱᱟ ᱠᱚ, ᱥᱟᱹᱲᱤ ᱠᱟᱱᱟ ᱠᱚ᱾ ᱛᱟᱦᱚᱞᱮ ᱱᱚᱜᱼᱚᱭ ᱡᱮ ᱟᱵᱚ, ᱱᱚᱜᱼᱚᱭ ᱡᱮ ᱡᱟᱦᱮᱨ ᱵᱚᱸᱜᱟ ᱥᱟᱱᱛᱟᱲ ᱠᱚᱫᱚ ᱟᱫᱚ ᱵᱟᱝ ᱢᱚᱱᱫᱤᱨ ᱵᱚᱸᱜᱟ ᱥᱟᱱᱛᱟᱲ ᱠᱚᱵᱚᱱ ᱵᱮᱱᱟᱣᱮᱫ ᱠᱚᱣᱟ ᱦᱟᱸᱜ᱾ ᱱᱤᱛᱚᱜ ᱡᱩᱫᱤ ᱱᱚᱣᱟ ᱠᱟᱛᱷᱟ ᱵᱟᱵᱚᱱ ᱪᱟᱨᱪᱟᱣᱟ, ᱵᱟᱵᱚᱱ ᱞᱟᱹᱭᱟᱜᱼᱟ, ᱛᱟᱦᱚᱞᱮ ᱠᱷᱟᱱ ᱡᱟᱹᱛᱤ ᱫᱚ ᱢᱩᱪᱟᱹᱫᱚᱜ ᱛᱟᱵᱚᱱᱟ ᱛᱚ᱾ ᱦᱤᱱᱫᱩ ᱠᱟᱛᱮ ᱵᱚᱱ ᱫᱩᱲᱩᱵ ᱟᱠᱟᱱᱟ ᱛᱚ᱾ ᱱᱚᱜᱼᱚᱭ ᱡᱮ ᱟᱵᱚ ᱫᱚ ᱵᱟᱦᱨᱮ ᱨᱮᱫᱚ ᱦᱚᱲ ᱵᱟᱹᱱᱩᱭᱟ, ᱩᱱᱤ ᱫᱚ ᱵᱷᱤᱛᱟᱹᱨ ᱨᱮ ᱵᱚᱞᱚ ᱟᱠᱟᱱᱟ, ᱵᱟᱵᱟ ᱫᱚ ᱵᱷᱤᱛᱟᱹᱨ ᱨᱮ ᱢᱮᱱᱟᱭᱟ᱾ ᱟᱵᱟᱨ ᱪᱮᱫ ᱨᱮᱱᱟᱜ ᱦᱟᱱᱮ ᱟᱵᱚᱣᱟᱜ ᱡᱟᱭᱜᱟ ᱢᱮᱱᱟᱜᱼᱟ, ᱚᱸᱰᱮ ᱵᱚᱱ ᱫᱷᱟᱣᱱᱮ ᱠᱟᱛᱮ ᱚᱸᱰᱮ ᱵᱚᱱ ᱵᱮᱱᱟᱣᱮ ᱠᱟᱱᱟ ᱚᱲᱟᱜ ᱫᱚᱵᱚᱱ, ᱱᱚᱣᱟ ᱫᱚ ᱱᱮᱢᱟᱪᱟᱨ ᱵᱟᱝ ᱠᱟᱱᱟ᱾ ᱱᱚᱜᱼᱚ ᱱᱚᱣᱟ ᱠᱚ ᱠᱟᱛᱷᱟ ᱨᱮᱱᱟᱜ ᱠᱟᱹᱢᱤ ᱞᱮᱠᱷᱟᱱ ᱫᱚ ᱤᱧ ᱫᱚ ᱴᱩᱠᱤᱴᱟᱠᱤ ᱚᱱᱚᱞᱤᱭᱟᱹ ᱦᱚᱸ ᱠᱟᱹᱱᱟᱹᱧ᱾ ᱱᱚᱣᱟ ᱱᱤᱭᱟᱹᱨᱮ ᱱᱚᱜᱼᱚᱭ ᱡᱮ ᱛᱤᱱᱟᱹᱜ ᱱᱚᱣᱟ ᱠᱟᱛᱷᱟᱧ ᱞᱟᱹᱭᱮᱫ ᱫᱚ, ᱱᱚᱣᱟ ᱨᱮᱱᱟᱜ ᱯᱩᱛᱷᱤ ᱦᱚᱸ ᱢᱮᱱᱟᱜᱼᱟ᱾ ᱱᱚᱣᱟ ᱨᱮᱱᱟᱜ ᱥᱟᱹᱨᱤ ᱫᱷᱚᱨᱚᱢ ᱨᱮ ᱜᱚᱡ ᱜᱩᱨ ᱛᱮᱞ ᱱᱟᱦᱟᱱ ᱵᱷᱟᱸᱰᱟᱱ, ᱱᱚᱣᱟ ᱯᱩᱛᱷᱤ ᱢᱮᱱᱟᱜᱼᱟ, ᱱᱚᱣᱟ ᱨᱮ ᱱᱚᱣᱟ ᱠᱟᱛᱷᱟ ᱧᱟᱢᱚᱜᱼᱟ᱾ ᱱᱟᱭᱛᱮ ᱱᱟᱯᱟᱭ ᱛᱮ ᱫᱮᱥ ᱫᱤᱥᱚᱢ ᱨᱮ ᱱᱚᱣᱟ ᱱᱮᱢᱟᱪᱟᱨ ᱨᱮᱵᱚᱱ ᱛᱟᱦᱮᱱᱟ, ᱱᱚᱜᱼᱚ ᱱᱚᱣᱟ ᱠᱟᱛᱷᱟ᱾ ᱮᱠᱫᱚᱢ, ᱢᱟᱱᱮ ᱪᱮᱫ ᱤᱧ ᱞᱟᱹᱭᱟ, ᱠᱟᱛᱷᱟ ᱞᱟᱹᱞᱟᱹᱭ ᱨᱮᱱᱟᱜ ᱠᱟᱛᱷᱟ ᱵᱟᱹᱱᱩᱜᱼᱟ᱾ ᱪᱮᱫᱟᱜ ᱥᱮ ᱱᱚᱝᱠᱟᱱ ᱠᱟᱹᱢᱤ ᱥᱟᱹᱨᱤᱜᱮ ᱥᱚᱢᱚᱭ ᱚᱠᱛᱚ ᱮᱢ ᱫᱚ ᱟᱹᱰᱤ ᱟᱱᱟᱴ ᱜᱮᱭᱟ᱾ ᱮᱱᱛᱮ ᱨᱮᱦᱚᱸ ᱱᱚᱝᱠᱟᱱ ᱢᱚᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱟᱝ ᱵᱟᱭᱤᱴ ᱦᱟᱛᱟᱣ ᱥᱮ ᱱᱚᱝᱠᱟᱱᱟᱜ ᱥᱟᱱᱛᱟᱲ ᱠᱚᱣᱟᱜ ᱟᱹᱨᱤᱪᱟᱹᱞᱤ ᱤᱫᱤ ᱠᱟᱛᱮ ᱟᱞᱳᱪᱚᱱᱟ, ᱠᱩᱠᱞᱤ ᱨᱚᱯᱚᱲ, ᱟᱹᱰᱤ ᱦᱚᱲ ᱠᱚᱠᱚ ᱯᱷᱳᱱ ᱠᱟᱫᱟ ᱠᱚ, ᱟᱹᱰᱤ ᱦᱚᱲ ᱟᱭᱢᱟ ᱠᱩᱠᱞᱤ ᱤᱫᱤ ᱠᱟᱛᱮ ᱠᱚ ᱯᱷᱳᱱ ᱠᱟᱫᱟ᱾ ᱚᱱᱟ ᱠᱩᱠᱞᱤ ᱫᱚ ᱱᱮᱠᱥᱴ ᱯᱟᱨᱴ ᱨᱮ ᱛᱟᱦᱮᱱ ᱠᱟᱱᱟ ᱠᱷᱟᱡ, ᱪᱮᱫᱟᱜ ᱠᱚ ᱠᱩᱠᱞᱤ ᱠᱟᱫᱟ, ᱚᱱᱟ ᱨᱮᱱᱟᱜ ᱛᱮᱞᱟ ᱱᱤᱭᱟᱹᱛᱮ ᱜᱩᱨᱩ ᱵᱟᱵᱟ ᱛᱟᱞᱟᱛᱮᱧ ᱦᱟᱛᱟᱣ ᱠᱷᱟᱡ᱾ ᱟᱭᱢᱟ ᱠᱟᱛᱷᱟ ᱜᱮ 1 ᱜᱷᱚᱱᱴᱟ 30 ᱢᱤᱱᱤᱴ ᱦᱩᱭᱱᱟ᱾ ᱱᱚᱰᱮ ᱠᱟᱛᱷᱟᱧ ᱞᱟᱹᱭ ᱡᱩᱴᱤᱫᱟᱜᱼᱟ᱾ ᱱᱚᱰᱮ ᱥᱟᱱᱛᱟᱞᱤ ᱴᱩᱰᱮ, ᱤᱧ ᱥᱚᱨᱮᱱ ᱥᱤᱯᱟᱦᱤ᱾ ᱵᱷᱟᱸᱰᱟᱱ ᱪᱮᱫ ᱠᱟᱱᱟ? ᱵᱷᱟᱸᱰᱟᱱ ᱨᱮ ᱡᱚᱡᱚᱢ ᱛᱤ ᱛᱮ ᱵᱚᱸᱜᱟᱜᱼᱟ ᱠᱟᱲᱮ ᱥᱮ ᱞᱮᱸᱜᱟ ᱛᱤ ᱛᱮ? ᱵᱷᱤᱴᱳ ᱯᱩᱵ ᱥᱮᱫ ᱥᱟᱢᱟᱝ ᱛᱟᱦᱮᱱᱟ ᱥᱮ ᱫᱚᱠᱠᱷᱤᱱ ᱥᱮᱫ ᱛᱟᱦᱮᱱᱟ? ᱚᱸᱰᱮ ᱢᱩᱨᱠᱤ ᱵᱟᱛᱟᱥᱟ ᱵᱚᱸᱜᱟᱜᱼᱟ ᱥᱮ ᱵᱟᱝ? ᱚᱸᱰᱮ ᱫᱟᱹᱛᱟᱹᱱᱤ ᱜᱮᱨ ᱠᱟᱛᱮ ᱵᱚᱸᱜᱟᱜᱼᱟ ᱥᱮ ᱵᱟᱝ? ᱥᱮ ᱫᱟᱹᱛᱟᱹᱱᱤ ᱫᱟᱹᱛᱟᱹᱱᱤ ᱛᱮ ᱚᱲᱟᱜ ᱠᱷᱚᱱ ᱦᱮᱡ ᱛᱚᱨᱟ ᱦᱤᱡᱩᱜ ᱦᱩᱭᱩᱜᱼᱟ ᱥᱮ ᱵᱟᱝ? ᱚᱠᱟᱴᱟᱜ ᱚᱠᱟ ᱠᱟᱛᱷᱟ ᱦᱟᱸᱰᱮ ᱚᱲᱟᱜ ᱨᱮ ᱥᱩᱨ ᱪᱟᱞᱟᱣ ᱠᱟᱛᱮ ᱱᱚᱰᱮ ᱡᱚᱦᱟᱨ ᱜᱚᱸᱥᱟᱭ ᱢᱮᱱᱚᱜᱼᱟ ᱥᱮ ᱪᱮᱫ ᱢᱮᱱᱚᱜᱼᱟ, ᱚᱱᱟ ᱨᱮᱱᱟᱜ ᱠᱩᱠᱞᱤ ᱨᱮᱱᱟᱜ ᱛᱮᱞᱟᱢ ᱧᱟᱢᱟ᱾ ᱟᱨᱦᱚᱸ ᱱᱚᱰᱮᱢ ᱧᱟᱢᱟ ᱵᱷᱟᱸᱰᱟᱱ ᱨᱮ ᱛᱤᱱᱟᱹᱜ ᱫᱟᱲᱮ ᱠᱚ ᱞᱟᱜᱟᱜᱼᱟ, ᱪᱮᱫᱟᱜ ᱠᱚ ᱞᱟᱜᱟᱜᱼᱟ, ᱚᱱᱟ ᱚᱲᱮ ᱮᱨᱯᱟᱛ ᱯᱟᱸᱴᱷᱟ ᱢᱮᱨᱚᱢ ᱥᱮ ᱯᱟᱹᱴᱷᱤ ᱢᱮᱨᱚᱢ ᱪᱮᱫᱟᱜ? ᱟᱵᱟᱨ ᱠᱩᱴᱟᱹᱢᱚᱜᱼᱟ ᱠᱚ ᱥᱮ ᱢᱟᱜᱚᱜᱼᱟ ᱠᱚ? ᱟᱭᱢᱟ ᱱᱚᱝᱠᱟᱱᱟᱜ ᱠᱩᱠᱞᱤ ᱱᱤᱭᱟᱹ ᱛᱮᱞᱟ ᱨᱮᱯᱮ ᱧᱟᱢᱟ᱾ ᱱᱤᱭᱟᱹ ᱵᱟᱭᱤᱴ ᱮᱢ ᱠᱷᱟᱹᱛᱤᱨ ᱜᱩᱨᱩ ᱵᱟᱵᱟ ᱥᱟᱹᱨᱤ ᱫᱷᱚᱨᱚᱢ ᱡᱚᱢᱥᱤᱢ ᱵᱤᱱᱛᱤ ᱨᱮᱱ ᱨᱩᱯᱚᱠᱟᱨ ᱯᱨᱚᱵᱚᱠᱛᱟ, ᱱᱤᱭᱟᱹ ᱢᱤᱫᱴᱮᱱ ᱟᱹᱰᱤ ᱢᱟᱨᱟᱝ ᱮᱱᱮᱢ ᱠᱟᱱ ᱛᱟᱵᱚᱱᱟ ᱱᱤᱛᱚᱝ ᱥᱚᱢᱟᱡᱽ ᱨᱮ᱾ ᱡᱩᱫᱤᱧ ᱞᱟᱹᱭᱟ ᱠᱷᱟᱱ, ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱱᱤᱭᱟᱹᱭ ᱮᱢ ᱠᱟᱜ ᱵᱚᱱᱟᱭ, ᱚᱞ ᱪᱤᱠᱤ ᱮᱢ ᱠᱟᱜ ᱵᱚᱱᱟᱭ᱾ ᱥᱟᱹᱫᱷᱩ ᱨᱟᱢᱪᱟᱸᱫᱽ ᱢᱩᱨᱢᱩ ᱟᱵᱚ ᱟᱭᱢᱟ ᱥᱟᱹᱨᱤ ᱫᱷᱚᱨᱚᱢ ᱠᱟᱛᱷᱟᱭ ᱨᱚᱲ ᱠᱟᱜ ᱛᱟᱵᱚᱱᱟᱭ, ᱚᱞ ᱠᱟᱜ ᱛᱟᱵᱚᱱᱟᱭ, ᱥᱮᱨᱮᱧ ᱠᱟᱜ ᱛᱟᱵᱚᱱᱟᱭ᱾ ᱱᱤᱛᱚᱝ ᱡᱟᱦᱟᱸᱧ ᱧᱟᱢ ᱠᱟᱫᱮᱭᱟ, ᱱᱤᱛᱚᱝ ᱟᱵᱚ ᱛᱟᱞᱟᱨᱮ ᱥᱟᱹᱨᱤ ᱫᱷᱚᱨᱚᱢ ᱛᱟᱦᱮᱸ ᱠᱟᱱ ᱜᱮᱭᱟ, ᱪᱟᱨᱪᱟᱣ ᱛᱟᱦᱮᱸ ᱠᱟᱱ ᱜᱮᱭᱟ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱩᱯᱚᱠᱟᱨ ᱡᱟᱦᱟᱸᱭ ᱮᱢ ᱠᱟᱜ ᱛᱟᱵᱚᱱᱟᱭ ᱤᱧ ᱯᱟᱥ ᱨᱮ, ᱥᱮ ᱤᱧ ᱡᱟᱦᱟᱸᱧ ᱧᱟᱢ ᱠᱟᱫᱮᱭᱟ, ᱢᱟᱹᱱ ᱢᱟᱱᱚᱛᱟᱱ ᱵᱚᱸᱜᱟ ᱵᱟᱲᱟᱵᱟᱲᱤ ᱥᱟᱹᱨᱤ ᱫᱷᱚᱨᱚᱢ ᱜᱩᱨᱩ ᱚᱥᱚᱢᱚᱭ ᱠᱤᱥᱠᱩ᱾ ᱥᱟᱹᱨᱤ ᱫᱷᱚᱨᱚᱢ ᱚᱲᱮ ᱮᱨᱯᱟᱛ ᱠᱟᱛᱷᱟᱭ ᱛᱷᱩᱛᱤᱭᱮᱫᱟᱭ, ᱵᱤᱱᱛᱤᱭᱮᱫᱟᱭ, ᱟᱨ ᱥᱟᱱᱛᱟᱲ ᱡᱟᱹᱛᱤ ᱠᱚᱣᱟᱜ ᱥᱤᱨᱰᱟᱨᱟ ᱥᱮ ᱩᱯᱨᱩᱢ ᱥᱮ ᱟᱭᱰᱮᱱᱴᱤᱴᱤ ᱥᱟᱵ ᱛᱚᱞ ᱨᱟᱠᱟᱵ ᱠᱟᱜ ᱛᱟᱵᱚᱱᱟᱭ, ᱛᱚᱞᱮᱫ ᱛᱟᱵᱚᱱᱟᱭ᱾ ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱩᱯᱚᱠᱟᱨ ᱥᱮ ᱯᱨᱚᱵᱚᱠᱛᱟᱧ ᱢᱮᱱ ᱠᱮᱫ ᱫᱚ, ᱥᱟᱹᱨᱤ ᱫᱷᱚᱨᱚᱢ ᱪᱟᱨᱪᱟᱭᱤᱡ ᱯᱨᱚᱪᱟᱨᱚᱠ, ᱡᱟᱦᱟᱸ ᱠᱟᱛᱷᱟ ᱜᱮᱢ ᱞᱟᱹᱭ, ᱚᱱᱟᱜᱮ ᱠᱚᱢᱚᱜ ᱠᱟᱱᱟ ᱠᱷᱟᱡ᱾ ᱢᱩᱪᱟᱹᱫ ᱨᱮ ᱜᱩᱨᱩ ᱵᱟᱵᱟ ᱟᱹᱰᱤ ᱟᱹᱰᱤ ᱥᱟᱨᱦᱟᱣ ᱟᱨ ᱢᱚᱱ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾